ᱭᱟ ᱵᱷᱤᱢᱚ, ᱟᱨ ᱛᱤᱱᱟᱹᱜ ᱥᱟᱺᱜᱤᱧ ᱭᱟ? ᱮ, ᱱᱚᱜᱼᱚᱭ ᱥᱮᱴᱮᱨ ᱜᱚᱫ ᱠᱮᱜᱼᱟ ᱞᱟᱝ ᱱᱟᱦᱟᱜ ᱠᱟᱬᱟ᱾ ᱥᱮᱴᱮᱨ ᱮᱱᱟ ᱛᱚ? ᱥᱟᱞᱟ ᱩᱱᱤ ᱵᱟᱭ ᱯᱟᱹᱛᱭᱟᱹᱜ ᱠᱟᱱ ᱛᱟᱦᱮᱱ ᱭᱟ, ᱟᱢᱮᱢ ᱠᱟᱬᱟ ᱜᱮᱭᱟ ᱢᱮᱱᱛᱮ᱾ ᱭᱟ, ᱚᱱᱟ ᱠᱟᱛᱷᱟ ᱜᱮᱛᱚ, ᱵᱟᱭ ᱯᱟᱹᱛᱭᱟᱹᱜ ᱠᱟᱱ ᱛᱟᱦᱮᱸᱜᱼᱟ ᱤᱧᱤᱧ ᱠᱟᱬᱟ ᱜᱮᱭᱟ᱾ ᱵᱟᱢ ᱞᱟᱹᱭ ᱟᱹᱫᱤᱧᱟ ᱚᱠᱟ ᱥᱮᱫ ᱨᱮ ᱛᱤᱸᱜᱩ ᱞᱮᱱᱟᱹᱧ, ᱛᱷᱟᱯᱟ ᱩᱛᱟᱹᱨ ᱠᱮᱭᱟ ᱦᱩᱱᱟᱹᱝ᱾ ᱛᱷᱟᱯᱟ ᱜᱚᱫ ᱠᱮᱭᱟᱢ? ᱟᱫᱚ? ᱪᱮᱫᱟᱜ ᱮᱢ ᱛᱷᱟᱯᱟᱭ ᱠᱮᱭᱟ ᱩᱱᱤ ᱫᱚ? ᱭᱟ, ᱜᱤᱫᱽᱨᱟᱹ ᱧᱚᱜ ᱜᱤᱧ ᱧᱮᱞ ᱠᱮᱫᱮᱭᱟ᱾ ᱮ ᱠᱟᱬᱟ, ᱩᱱᱤ ᱫᱚ ᱜᱤᱫᱽᱨᱟᱹ ᱫᱚ ᱵᱟᱝ ᱠᱟᱱᱟᱭ᱾ ᱟᱫᱚ? ᱭᱟ, ᱩᱱᱤ ᱫᱚ ᱟᱞᱟᱝ ᱠᱷᱚᱱ ᱫᱚ ᱰᱷᱟᱢᱚ ᱜᱮᱭᱟ᱾ ᱢᱟᱨᱟᱝ ᱜᱮ ᱛᱟᱦᱮᱸ ᱢᱟᱨᱟᱝ ᱜᱮᱭᱟ, ᱢᱚᱴᱟᱭ᱾ ᱤᱥᱲᱟ, ᱤᱧ ᱫᱚ ᱠᱷᱟᱹᱞᱤ ᱛᱮᱜᱮᱧ ᱟᱫᱚᱧ ᱨᱚᱦᱮᱫ ᱡᱚᱝᱟᱜ ᱠᱟᱱᱟ᱾ ᱨᱚᱦᱮᱫ ᱨᱮᱭᱟᱜ? ᱪᱮᱫᱟᱜ ᱟᱫᱚᱧ ᱞᱟᱜᱟᱣ ᱠᱚᱜᱼᱟ ᱡᱩᱫᱤ ᱩᱱ ᱢᱟᱨᱟᱝᱟ? ᱤᱧ ᱫᱩᱧ ᱵᱟᱲᱟᱭᱟ᱾ ᱟᱸᱡᱚᱢ ᱢᱮ, ᱡᱩᱫᱤ ᱛᱷᱟᱯᱟ ᱠᱮᱞᱟᱝᱟ ᱮᱱᱠᱷᱟᱱ, ᱚᱸᱰᱮ ᱜᱮ ᱛᱟᱵᱮᱨ ᱛᱮᱞᱟᱝ ᱛᱟᱵᱮᱨ ᱛᱮ᱾ ᱜᱩᱲᱫᱟᱹᱣ᱾ ᱢᱮᱱᱠᱷᱟᱱ ᱡᱟᱦᱟᱸ ᱠᱟᱱ ᱜᱮᱭᱟ, ᱯᱟᱹᱛᱭᱟᱹᱣ ᱮᱱᱟᱭᱟ ᱢᱩᱪᱟᱹᱫ ᱨᱮ, ᱠᱟᱬᱟ ᱜᱮᱭᱟ ᱢᱮᱱᱛᱮ᱾ ᱚᱱᱟ ᱠᱷᱟᱹᱛᱤᱨ ᱟᱲᱟᱜ ᱠᱮᱫ ᱞᱟᱝ᱾ ᱥᱮ ᱩᱱᱤ ᱠᱩᱲᱤ ᱦᱚᱸ᱾ ᱦᱳᱭ᱾ ᱭᱟ, ᱟᱢᱟᱜ ᱵᱷᱩᱞ ᱠᱟᱱᱟ, ᱟᱹᱞᱤᱧ ᱮᱢ ᱫᱳᱥᱮᱫ ᱞᱤᱧᱟ᱾ ᱢᱮᱱᱠᱷᱟᱱ ᱩᱱᱤ ᱠᱩᱲᱤ ᱫᱚ ᱵᱟᱭ ᱯᱟᱹᱛᱭᱟᱹᱣ ᱞᱮᱱᱟᱭ ᱵᱟᱭ᱾ ᱵᱟᱭ ᱯᱟᱹᱛᱭᱟᱹᱣ ᱩᱱᱤ ᱞᱮᱱᱟ᱾ ᱡᱩᱫᱤ ᱞᱟᱝ ᱧᱟᱢᱮ ᱠᱷᱟᱱ ᱫᱚᱞᱟᱝ ᱯᱟᱹᱛᱭᱟᱹᱣ ᱦᱚᱪᱚᱭ ᱜᱮᱭᱟ᱾ ᱯᱟᱹᱛᱭᱟᱹᱣ ᱦᱚᱪᱚᱭᱮᱞᱟᱝ ᱫᱩᱥᱨᱟᱹ᱾ ᱠᱟᱬᱟ ᱜᱮᱭᱟ ᱢᱮᱱᱛᱮ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱭᱟ, ᱩᱱᱤ ᱠᱩᱲᱤ ᱡᱮᱞᱟᱝ ᱯᱟᱹᱛᱭᱟᱹᱣ ᱦᱚᱪᱚᱭᱟ, ᱚᱠᱟ ᱨᱮᱞᱟᱝ ᱧᱟᱢᱮᱭᱟ? ᱤᱧ ᱢᱟ ᱵᱟᱹᱧ ᱧᱮᱞ ᱴᱷᱤᱠᱟᱹ ᱟᱠᱟᱫᱮ᱾ ᱩᱱᱤ ᱠᱩᱲᱤ? ᱦᱳᱭ᱾ ᱭᱟ, ᱩᱱᱤ ᱠᱩᱲᱤ ᱫᱚ ᱤᱧᱤᱧ ᱧᱮᱞ ᱴᱷᱤᱠᱟᱹ ᱠᱟᱫᱮ ᱫᱚ᱾ ᱧᱮᱞ ᱴᱷᱤᱠᱟᱹ ᱠᱮᱫᱮᱭᱟ ᱠᱟᱬᱟ᱾ ᱭᱟ, ᱟᱢᱟᱢ ᱠᱟᱬᱟ ᱜᱮ᱾ ᱪᱤᱠᱟᱹᱛᱮᱢ ᱧᱮᱞ ᱴᱷᱤᱠᱟᱹ ᱠᱮᱫᱮᱭᱟ ᱩᱱᱤ ᱠᱩᱲᱤ ᱫᱚ? ᱚᱦᱚ, ᱭᱟ, ᱧᱮᱞ ᱴᱷᱤᱠᱟᱹ ᱞᱮᱠᱟᱧ ᱵᱩᱡᱷᱟᱹᱣ ᱜᱚᱫ ᱠᱮᱜᱼᱟ᱾ ᱵᱩᱡᱷᱟᱹᱣ ᱜᱚᱫ ᱠᱮᱜᱼᱟ᱾ ᱚᱱᱠᱟᱧ ᱵᱩᱡᱷᱟᱹᱣ ᱠᱮᱜᱼᱟ, ᱤᱧᱤᱧ ᱵᱷᱟᱹᱵᱤᱭᱮᱜᱼᱟ ᱯᱟᱞᱮᱧ ᱧᱮᱞ ᱴᱷᱤᱠᱟᱹ ᱠᱮᱫᱮᱭᱟ, ᱵᱩᱡᱷᱟᱹᱣ ᱠᱮᱜᱼᱟ᱾ ᱭᱟ, ᱭᱟ, ᱯᱮᱲᱟ ᱵᱩᱰᱷᱤ, ᱯᱮᱲᱟ ᱵᱩᱰᱷᱤ᱾ ᱮ ᱠᱟᱬᱟ, ᱭᱟ, ᱱᱩᱱᱩ ᱯᱮᱲᱟ ᱵᱩᱰᱷᱤ ᱫᱚ ᱵᱟᱝ ᱠᱟᱱᱟ, ᱱᱚᱰᱮ ᱥᱮᱠᱚᱞ ᱠᱚ ᱛᱤᱸᱜᱩ ᱟᱠᱟᱫ᱾ ᱥᱮ, ᱟᱫᱚ ᱩᱱᱤᱭᱟᱜ ᱥᱮᱠᱚᱞ ᱜᱮ ᱯᱟᱞᱮ᱾ ᱭᱟ, ᱚᱱᱟ ᱥᱮᱠᱚᱞ ᱫᱚ ᱵᱟᱝ ᱠᱟᱱᱟ᱾ ᱵᱟᱠᱷᱟᱡ ᱚᱠᱟᱨᱮ ᱦᱮᱱᱟᱭᱟ ᱞᱟᱹᱭᱟᱭ ᱢᱮ, ᱤᱧ ᱫᱩᱧ ᱠᱟᱬᱟ ᱜᱮᱭᱟ ᱯᱮᱲᱟ ᱵᱩᱰᱷᱤ, ᱤᱧ ᱫᱩᱧ ᱠᱟᱬᱟ ᱜᱮᱭᱟ᱾ ᱱᱚᱰᱮ ᱫᱚ ᱵᱟᱹᱱᱩᱭᱟ᱾ ᱵᱟᱹᱱᱩᱭᱟ? ᱵᱟᱹᱱᱩᱭᱟ ᱱᱚᱰᱮ ᱫᱚ᱾ ᱤᱥ, ᱠᱷᱟᱹᱞᱤ ᱜᱤᱧ ᱠᱷᱟᱹᱞᱤ ᱜᱮᱢ ᱞᱟᱹᱭᱮᱜᱼᱟ᱾ ᱠᱷᱟᱹᱞᱤ ᱜᱤᱧ ᱞᱟᱹᱭ ᱡᱚᱝᱟᱜ ᱠᱟᱱᱟ᱾ ᱪᱚᱞᱚ᱾ ᱪᱚ, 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 ᱪᱚ᱾ ᱥᱟᱸᱜᱟᱛ ᱠᱩᱲᱤ ᱛᱟᱠᱚ ᱚᱲᱟᱜ ᱥᱮᱴᱮᱨᱚᱜ ᱟᱞᱟᱝ᱾ ᱱᱚᱣᱟ ᱜᱮ ᱥᱟᱸᱜᱟᱛ ᱠᱩᱲᱤ ᱛᱟᱠᱚ ᱟᱹᱛᱩ ᱥᱮ? ᱭᱟ, ᱠᱟᱬᱟ, ᱱᱚᱣᱟ ᱯᱟᱨᱚᱢ ᱠᱟᱛᱮ ᱟᱹᱛᱩ ᱦᱟᱱᱟ ᱯᱟᱥᱴᱟ, ᱱᱚᱣᱟ ᱴᱚᱞᱟ ᱫᱚ ᱵᱟᱝ, ᱦᱟᱱᱟ ᱴᱚᱞᱟ᱾ ᱱᱤᱭᱟᱹ ᱯᱚᱨᱮ? ᱦᱳᱭ᱾ ᱟᱢ ᱠᱟᱬᱟ ᱜᱮᱭᱟᱢ, ᱪᱮᱫᱟᱜ ᱮᱢ ᱨᱚᱲᱮᱜᱼᱟ ᱥᱮ? ᱤᱧ ᱤᱫᱤᱭᱮᱫ ᱢᱤᱭᱟᱹᱧ ᱯᱟᱨᱟ᱾ ᱪᱚᱞᱚ, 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 ᱪᱚᱞᱚ᱾ ᱮ ᱵᱷᱤᱢᱚ, ᱭᱟ, ᱥᱮᱴᱮᱨᱚᱜ ᱠᱟᱱᱟ ᱥᱮ ᱵᱟᱝᱟ? ᱛᱤᱱᱟᱹᱜ ᱮᱢ ᱛᱟᱲᱟᱢ ᱠᱮᱫᱟ? ᱥᱮᱴᱮᱨ ᱠᱮᱭᱟ ᱞᱟᱝ ᱭᱟ᱾ ᱢᱚᱬᱮ ᱫᱤᱱ ᱜᱟᱱᱤᱧ ᱛᱟᱲᱟᱢ ᱠᱮᱫ ᱞᱮᱠᱟᱧ ᱵᱩᱡᱷᱟᱹᱣ ᱠᱮᱫᱟ᱾ ᱟᱸᱡᱚᱢ ᱢᱮ᱾ ᱩᱠᱩᱨ? ᱱᱚᱰᱮ ᱞᱟᱝ ᱥᱮᱴᱮᱨ ᱠᱮᱭᱟ ᱴᱟᱹᱴᱤ ᱫᱩᱣᱟᱹᱨ ᱛᱟᱠᱚ᱾ ᱴᱟᱹᱴᱤ ᱫᱩᱣᱟᱹᱨ ᱥᱮᱴᱮᱨ? ᱦᱳᱭ, ᱥᱮᱴᱮᱨ ᱮᱱᱟ ᱯᱩᱨᱟᱹ᱾ ᱥᱟᱸᱜᱟᱛ ᱠᱩᱲᱤ ᱛᱟᱠᱚ? ᱦᱳᱭ, ᱥᱟᱸᱜᱟᱛ ᱠᱩᱲᱤ ᱛᱟᱠᱚ ᱴᱟᱹᱴᱤ ᱫᱩᱣᱟᱹᱨ᱾ ᱚᱠᱟ ᱯᱟᱥᱴᱟ ᱨᱮ? ᱤᱧ ᱯᱟᱥᱴᱟ ᱨᱮ ᱥᱮ ᱟᱢ ᱯᱟᱥᱴᱟ ᱨᱮ? ᱭᱟ, ᱟᱢ ᱯᱟᱥᱴᱟ ᱨᱮ ᱫᱚ ᱵᱟᱝ, ᱤᱧ ᱯᱟᱥᱴᱟ ᱨᱮ ᱢᱮᱱᱟᱜᱼᱟ ᱴᱟᱹᱴᱤ ᱫᱚ᱾ ᱢᱤᱫ ᱫᱷᱟᱨᱮ, ᱢᱤᱫ ᱫᱷᱟᱨᱮ᱾ ᱤᱧ ᱪᱟᱞᱟᱣ ᱦᱚᱪᱚᱧ ᱢᱮ᱾ ᱱᱚᱜᱼᱚᱭ ᱵᱟ᱾ ᱦᱳᱭ, ᱦᱳᱭ, ᱚᱱᱟ ᱜᱮ ᱠᱟᱛᱷᱟ᱾ ᱦᱟᱯᱮ, ᱤᱧ ᱢᱟᱲᱟᱝ ᱤᱧ ᱩᱭᱩᱝ ᱞᱮᱜᱮ, ᱦᱮᱸ? ᱧᱮᱞ ᱞᱮᱜᱤᱧ ᱦᱮᱱᱟᱭᱟ ᱥᱮ ᱵᱟᱝᱟ, ᱛᱟᱨᱯᱚᱨᱮ ᱦᱟᱸᱜ ᱞᱟᱝ ᱵᱚᱞᱚ᱾ ᱮ ᱠᱟᱬᱟ, ᱤᱭᱟᱹ, ᱟᱢ ᱫᱚ ᱪᱮᱠᱟᱛᱮᱢ ᱧᱮᱞᱮᱭᱟ? ᱟᱢ ᱢᱟᱢ ᱠᱟᱬᱟ ᱜᱮ᱾ ᱤᱥ, ᱤᱭᱟᱹᱧ ᱦᱤᱲᱤᱧᱮᱜᱼᱟ᱾ ᱪᱮᱫ ᱪᱤᱠᱟᱹ ᱦᱩᱭᱩᱜᱼᱟ? ᱟᱢᱮᱢ ᱩᱭᱩᱝᱮᱭᱟ ᱥᱮ ᱵᱟᱝ? ᱵᱚᱞᱚ ᱩᱛᱟᱹᱨᱚᱜᱼᱟ ᱞᱟᱝ? ᱵᱚᱞᱚ ᱩᱛᱟᱹᱨᱚᱜᱼᱟ ᱞᱟᱝ ᱦᱟᱸᱜ᱾ ᱵᱚᱞᱚ ᱩᱛᱟᱹᱨᱚᱜᱼᱟ? ᱦᱳᱭ᱾ ᱪᱚᱞᱚ ᱛᱚᱵᱮ, ᱪᱚᱞᱚ᱾ ᱤᱭᱟᱹ ᱠᱟᱬᱟ, ᱤᱭᱟᱹ ᱚᱸᱰᱮ ᱫᱚ ᱵᱟᱝᱟ᱾ ᱟᱫᱚ ᱟᱢ ᱫᱚ ᱦᱟᱸᱰᱮ ᱱᱟᱰᱮ ᱡᱷᱟᱹᱱᱴᱤ ᱨᱮᱢ ᱢᱮᱛᱟᱢ ᱤᱭᱟᱹ ᱠᱚᱣᱟ, ᱡᱟᱹᱱᱩᱢ ᱠᱚ ᱯᱟᱹᱴᱤ ᱠᱚᱣᱟ ᱥᱮ? ᱭᱟ, ᱚᱱᱛᱮ ᱦᱚᱸ ᱵᱟᱝᱟ, ᱱᱚᱜᱼᱚ ᱱᱚᱰᱮ᱾ ᱚᱠᱟ ᱥᱮᱫ? ᱱᱚᱰᱮ ᱞᱟᱝ ᱵᱚᱞᱚᱱᱟ᱾ ᱪᱚᱞᱚ, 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 ᱪᱚᱞᱚ᱾ ᱭᱟ, ᱜᱤᱛᱤᱡ ᱟᱠᱟᱱᱟᱭ ᱭᱟ᱾ ᱦᱮᱸ, ᱦᱮᱸ, ᱦᱮᱸ᱾ ᱜᱤᱛᱤᱡ ᱟᱠᱟᱱᱟᱭ᱾ ᱜᱤᱛᱤᱡ ᱟᱠᱟᱱᱟᱭ? ᱦᱳᱭ᱾ ᱯᱟᱨᱠᱚᱢ ᱨᱮ ᱥᱮ ᱚᱛ ᱨᱮ? ᱯᱟᱨᱠᱚᱢ ᱨᱮ, ᱯᱟᱨᱠᱚᱢ ᱨᱮ᱾ ᱥᱟᱸᱜᱟᱛ ᱠᱩᱲᱤ ᱛᱚ? ᱭᱟ, ᱩᱠᱩᱨ, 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 ᱩᱠᱩᱨ᱾ ᱟᱱᱟ, ᱩᱠᱩᱨ᱾ ᱩᱠᱩᱨ, ᱫᱟᱹᱠᱷᱤᱱ ᱫᱚ ᱚᱠᱟ ᱥᱮᱫ? ᱱᱚᱣᱟ ᱥᱮᱫ᱾ ᱦᱳᱭ᱾ No, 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 no. ᱯᱟᱨᱠᱚᱢ ᱨᱮ᱾ ᱤᱧ ᱫᱚ ᱵᱟᱹᱧ ᱥᱮᱱ ᱟᱠᱟᱱᱟ᱾ ᱵᱟᱢ ᱥᱮᱱ ᱟᱠᱟᱱᱟ? ᱦᱳᱭ᱾ ᱮ ᱥᱟᱸᱜᱟᱛ, ᱮ ᱥᱟᱸᱜᱟᱛ, ᱮ ᱥᱟᱸᱜᱟᱛ᱾ ᱮ ᱠᱟᱬᱟ᱾ ᱭᱟ, ᱯᱮᱴᱷᱟᱲ ᱜᱟᱹᱭᱮ ᱛᱷᱟᱹᱭᱟᱹ ᱠᱤᱫᱤᱧ ᱞᱮᱠᱟᱧ ᱵᱩᱡᱷᱟᱹᱣ ᱠᱟᱬᱟ᱾ ᱦᱮᱸ? ᱭᱟ, ᱱᱩᱭ ᱫᱚ ᱥᱟᱸᱜᱟᱛ ᱠᱩᱲᱤ ᱫᱚ ᱵᱟᱝ ᱠᱟᱱᱟᱭ᱾ ᱥᱟᱸᱜᱟᱛ ᱠᱩᱲᱤ ᱵᱟᱝ ᱠᱟᱱᱟᱭ? ᱵᱟᱝ ᱠᱟᱱᱟᱭ᱾ ᱟᱫᱚ ᱚᱠᱚᱭ ᱠᱟᱱᱟᱭ? ᱥᱟᱸᱜᱟᱛ ᱠᱩᱲᱤ ᱵᱟᱝ ᱠᱟᱱᱟᱭ ᱭᱟ᱾ ᱚᱠᱚᱭ ᱠᱟᱱᱟᱭ? ᱭᱟ ᱠᱟᱬᱟ, ᱥᱟᱸᱜᱟᱛ ᱠᱩᱲᱤ ᱫᱚ ᱱᱩᱭ ᱫᱚ ᱵᱟᱝ ᱠᱟᱱᱟᱭ ᱭᱟ᱾ ᱭᱟ, ᱚᱠᱚᱭ ᱠᱟᱱᱟᱭ? ᱭᱟ, ᱱᱩᱭ ᱫᱚ ᱥᱟᱸᱜᱟᱛ ᱠᱩᱲᱤ ᱟᱡ ᱟᱭᱳ ᱠᱟᱱᱟᱭ᱾ ᱳ, ᱵᱩᱡᱷᱟᱹᱣ ᱧᱟᱢ ᱠᱮᱜᱼᱤᱧ᱾ ᱪᱮᱫ? ᱵᱩᱡᱷᱟᱹᱣ ᱧᱟᱢ ᱠᱮᱜᱼᱤᱧ ᱵᱷᱤᱢᱚ, ᱟᱢ ᱯᱟᱹᱨᱤ ᱦᱟᱹᱲᱩᱵ ᱥᱟᱱᱟᱭᱮᱫ ᱢᱮᱭᱟ, ᱚᱱᱟ ᱠᱷᱟᱹᱛᱤᱨ ᱮᱢ ᱠᱟᱭᱫᱟᱧ ᱠᱟᱱᱟ ᱵᱟ? ᱭᱟ ᱵᱟᱝᱟ, ᱥᱟᱹᱨᱤᱧ ᱞᱟᱹᱭᱟ᱾ ᱟᱢᱟᱜ ᱠᱟᱛᱷᱟ ᱵᱟᱹᱧ ᱥᱟᱸᱜᱟᱛ ᱠᱩᱲᱤ ᱟᱡ ᱟᱭᱳ ᱠᱟᱱᱟᱭ᱾ ᱟᱢᱟᱜ ᱠᱟᱛᱷᱟ ᱵᱟᱹᱧ ᱟᱸᱡᱚᱢ᱾ ᱮ ᱥᱟᱸᱜᱟᱛ, ᱮ ᱥᱟᱸᱜᱟᱛ, ᱮ ᱥᱟᱸᱜᱟᱛ᱾ ᱠᱟᱹᱴᱤᱡ, No, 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 no. ᱥᱟᱸᱜᱟᱛ, ᱥᱟᱸᱜᱟᱛ᱾ ᱠᱟᱹᱴᱤᱡ ᱢᱮᱥᱮ, ᱤᱧ ᱢᱮᱥᱮ ᱥᱟᱸᱜᱟᱛ᱾ ᱡᱟᱶᱟᱭ, ᱱᱚᱣᱟ ᱫᱚ ᱪᱮᱫ ᱵᱤᱱ ᱪᱤᱠᱟᱹᱭᱮᱫᱟ? ᱮ ᱳ, ᱟᱸᱡᱚᱢ ᱵᱤᱱ, ᱱᱩᱭ ᱫᱚ ᱚᱱᱛᱮ ᱠᱷᱚᱱᱮ ᱦᱤᱡᱩᱜ ᱠᱟᱱ ᱛᱟᱦᱮᱸᱫ, ᱛᱚᱦᱚᱫ ᱮᱱᱟᱭ᱾ ᱚᱱᱟᱛᱮ ᱱᱚᱰᱮ ᱵᱷᱤᱸᱫᱟᱹᱲ ᱮᱱᱟᱭ᱾ ᱦᱳᱭ, ᱟᱫᱚᱧ ᱛᱚᱦᱚᱫ ᱮᱱᱠᱷᱟᱱ, ᱥᱤᱫᱷᱟᱹ ᱦᱮᱡ ᱠᱟᱛᱮ ᱱᱚᱰᱮᱧ ᱛᱟᱵᱮᱨ ᱮᱱᱟ ᱟᱹᱵᱤᱱ ᱟᱨ ᱪᱮᱛᱟᱱ ᱚᱱᱟ ᱯᱟᱨᱠᱚᱢ ᱪᱮᱛᱟᱱ ᱨᱮ ᱵᱷᱤᱸᱫᱟᱹᱲ ᱮᱱᱟᱭ᱾ ᱛᱤ ᱨᱮᱵᱤᱱ ᱦᱮᱡ ᱮᱱᱟ? ᱱᱤᱛᱚᱜ ᱜᱮ, ᱱᱤᱛᱚᱜ ᱜᱮ᱾ ᱱᱤᱛᱚᱜ᱾ ᱢᱟ, ᱢᱟ, ᱫᱩᱲᱩᱵ ᱵᱤᱱ ᱞᱟᱹᱭ ᱵᱤᱱ᱾ ᱤᱠᱟᱹᱞᱤᱧ ᱠᱷᱚᱡᱚᱜᱼᱟ, ᱤᱠᱟᱹᱞᱤᱧ ᱠᱷᱚᱡᱚᱜᱼᱟ᱾ ᱦᱳᱭ, ᱦᱳᱭ, ᱫᱩᱲᱩᱵ ᱵᱤᱱ ᱢᱟ᱾ ᱦᱳᱭ, ᱦᱳᱭ᱾ ᱭᱟ, ᱚᱸᱰᱮ ᱫᱚ ᱵᱟᱝᱟ, ᱭᱟ, ᱯᱟᱨᱠᱚᱢ ᱮ, ᱡᱟᱶᱟᱭ, ᱨᱮ᱾ ᱪᱮᱛᱟᱱ ᱨᱮ ᱫᱩᱲᱩᱵ ᱵᱤᱱ ᱥᱮ᱾ ᱦᱳᱭ, ᱟᱫᱚ ᱯᱟᱨᱠᱚᱢ ᱞᱮᱠᱟᱞᱤᱧ ᱵᱩᱡᱷᱟᱹᱣ ᱜᱚᱫ ᱠᱮᱫᱟ᱾ ᱢᱟ, ᱫᱩᱲᱩᱵ ᱦᱟᱛᱟᱲᱚᱜ ᱵᱤᱱ, ᱫᱟᱜ ᱠᱚᱧ ᱚᱰᱚᱠ ᱟᱹᱵᱤᱱ ᱞᱮᱜᱮ᱾ ᱦᱳᱭ, ᱦᱳᱭ, ᱫᱩ, ᱫᱩ, ᱫᱩ᱾ ᱟᱢ ᱠᱟᱬᱟ ᱫᱚ ᱱᱚᱝᱠᱟ ᱫᱚ ᱫᱟᱞ ᱜᱚᱡ ᱦᱚᱪᱚ ᱞᱟᱝᱟᱢ ᱭᱟ᱾ ᱪᱮᱫᱟᱜ ᱠᱚ ᱫᱟᱞ ᱜᱚᱡ ᱪᱮᱫᱟᱜ ᱠᱚ ᱫᱟᱞ ᱞᱟᱝᱟ? ᱥᱟᱸᱜᱟᱛ ᱠᱩᱲᱤ ᱢᱮᱱᱛᱮ ᱟᱡ ᱟᱭᱳᱢ ᱦᱟᱹᱲᱩᱵ ᱮ ᱠᱟᱱ ᱫᱚ᱾ ᱤᱭᱟᱹ, ᱤᱧ ᱫᱩᱧ ᱵᱟᱲᱟᱭᱟ ᱥᱟᱸᱜᱟᱛ ᱠᱩᱲᱤ ᱜᱮ ᱯᱟᱞᱮ᱾ ᱞᱟᱹᱭᱟᱢ ᱠᱟᱹᱱᱟᱹᱧ, ᱩᱱᱤ ᱫᱚ ᱵᱟᱝ ᱠᱟᱱᱟᱭ᱾ ᱤᱧ ᱫᱩᱧ ᱞᱟᱹᱭᱮᱫᱼᱟ ᱯᱟᱞᱮ ᱟᱢ ᱢᱤᱫ ᱫᱷᱟᱣ ᱦᱟᱹᱲᱩᱵ ᱥᱟᱱᱟᱭᱮᱫ ᱢᱮᱭᱟ᱾ ᱦᱟᱹᱲᱩᱵ ᱥᱟᱱᱟᱧ ᱠᱟᱱᱟ᱾ ᱦᱟᱸᱰᱮ ᱦᱚᱸ ᱤᱧ ᱵᱟᱫ ᱠᱟᱛᱮ ᱦᱟᱹᱱᱤᱢ ᱛᱷᱟᱯᱟ ᱠᱮᱫᱮᱭᱟ, ᱚᱸᱰᱮ ᱦᱚᱸ ᱨᱟᱹᱜᱤ ᱦᱚᱪᱚ ᱠᱮᱫ ᱠᱚᱣᱟ, ᱱᱚᱸᱰᱮ ᱦᱚᱸ ᱱᱩᱭ ᱚᱱᱠᱟᱢ ᱠᱟᱹᱢᱤᱭᱟ᱾ ᱡᱟᱦᱟᱸ ᱠᱟᱱ ᱜᱮ, ᱫᱟᱜ ᱠᱚ ᱟᱹᱜᱩ ᱞᱮᱠᱟ ᱦᱩᱭᱱᱟ᱾ ᱫᱟᱜ ᱟᱹᱜᱩ ᱞᱮᱠᱷᱟᱱ ᱟᱫᱚ ᱦᱟᱸᱜ ᱡᱷᱚᱛᱚ ᱠᱟᱛᱷᱟ ᱞᱟᱝ ᱞᱟᱹᱭᱟᱭᱟ, ᱪᱮᱫ ᱠᱷᱟᱹᱛᱤᱨ ᱞᱟᱝ ᱦᱮᱡ ᱦᱳᱭ, ᱟᱠᱟᱱᱟ᱾ ᱦᱳᱭ᱾ ᱟᱸᱡᱚᱢ ᱢᱮ, ᱦᱮᱸ᱾ ᱤᱧᱤᱧ ᱞᱟᱹᱭᱟ ᱱᱤᱛᱚᱜ, ᱟᱢ ᱛᱷᱤᱨ ᱠᱚᱜ ᱢᱮ᱾ ᱴᱷᱤᱠ ᱜᱮᱭᱟ, ᱴᱷᱤᱠ ᱜᱮᱭᱟ᱾ ᱜᱚᱲᱵᱚᱲᱮ ᱟᱢᱟᱢ ᱠᱟᱛᱷᱟ᱾ ᱴᱷᱤᱠ ᱜᱮᱭᱟ, ᱴᱷᱤᱠ ᱜᱮᱭᱟ᱾ ᱢᱟ ᱜᱮ, ᱟᱹᱨᱩᱵᱚᱜ ᱵᱤᱱ᱾ ᱦᱳᱭ, ᱦᱳᱭ᱾ ᱤᱭᱟᱹ, ᱪᱮᱫᱟᱜ ᱚᱱᱠᱟ ᱫᱚᱢ ᱛᱷᱟᱯᱟ ᱠᱤᱫᱤᱧᱟ ᱴᱟᱴᱠᱟ ᱜᱮ? ᱪᱮᱫᱟᱜ ᱤᱧ ᱛᱷᱟᱯᱟ ᱠᱮᱫ ᱢᱮᱭᱟ? ᱦᱮᱸ᱾ ᱭᱟ, ᱚᱸᱰᱮ ᱜᱚᱲ ᱟᱠᱟᱭ᱾ ᱦᱮᱸ᱾ ᱭᱟ, ᱟᱢ ᱰᱚᱵᱚᱜᱟᱢ ᱨᱮᱥᱮᱫ, ᱛᱟ 1 ᱜᱷᱚᱱᱴᱟ ᱜᱟᱱ ᱦᱩᱭᱱᱟ᱾ ᱚᱱᱮ ᱜᱚᱲᱮ ᱟᱛᱟᱝ ᱞᱮᱜᱼᱟ᱾ ᱟᱫᱚ? 1 ᱜᱷᱚᱱᱴᱟ ᱢᱟᱲᱟᱝ ᱨᱮ᱾ ᱟᱫᱚ? 1 ᱜᱷᱚᱱᱴᱟ ᱜᱟᱱ ᱦᱩᱭᱱᱟ, ᱵᱟᱢ ᱜᱚᱰᱮᱜ ᱠᱷᱟᱱ ᱤᱧ ᱫᱚ ᱴᱷᱟᱭ ᱢᱮᱱᱛᱮᱧ ᱢᱚᱥᱟᱣᱟᱫ ᱢᱮᱭᱟ᱾ ᱟᱫᱚ ᱚᱱᱟ ᱚᱸᱰᱮ ᱠᱷᱟᱨᱟᱯᱮ ᱵᱩᱡᱷᱟᱹᱣᱟᱭ ᱥᱮ, ᱟᱡ ᱢᱟᱲᱟᱝ ᱨᱮᱢ ᱛᱷᱟᱯᱟᱧ ᱠᱟᱱᱟ᱾ ᱵᱟᱹᱧ ᱛᱷᱟᱯᱟ ᱠᱟᱜ ᱢᱮᱭᱟ, ᱵᱟᱹᱭ ᱵᱟᱹᱭ ᱛᱮ ᱱᱚᱝᱠᱟ ᱟᱠᱟᱫ ᱢᱤᱧ᱾ ᱵᱟᱹᱭ ᱵᱟᱹᱭ ᱛᱮ᱾ ᱛᱷᱟᱯᱟ ᱜᱚᱫ ᱠᱟᱜ ᱢᱮ᱾ ᱚᱱᱟ ᱫᱚᱢ ᱰᱚᱵᱚᱜ ᱦᱚᱪᱚ ᱠᱤᱫᱤᱧᱟ᱾ ᱦᱳᱭ, ᱰᱚᱵᱚᱜ ᱦᱚᱪᱚ ᱠᱤᱫᱤᱧ᱾ ᱵᱟᱢ ᱴᱷᱤᱠᱟᱹ ᱫᱟᱲᱮᱭᱟᱜ ᱠᱟᱱᱟ ᱥᱮ ᱤᱱᱟᱹ ᱦᱚᱸ᱾ ᱛᱟᱯᱚᱨᱮ ᱜᱚᱰᱮ ᱟᱛᱟᱝ ᱠᱮᱜᱼᱟᱭ ᱵᱟ? ᱜᱚᱰᱮ ᱟᱛᱟᱝ ᱠᱮᱜᱼᱟ᱾ ᱟᱪᱪᱷᱟ᱾ ᱛᱟᱯᱚᱨᱮ ᱨᱩᱣᱟᱹᱲ ᱮᱱᱟᱭ᱾ ᱡᱟᱦᱟᱸ ᱟᱠᱟᱱ ᱜᱮ᱾ ᱦᱮᱸ᱾ ᱨᱩᱣᱟᱹᱲ ᱮᱱᱟᱭ᱾ ᱨᱩᱣᱟᱹᱲ ᱮᱱᱟᱭ ᱚᱲᱟᱜ᱾ ᱫᱮ, ᱦᱚᱦᱚ ᱠᱟᱛᱮ ᱞᱟᱝ ᱠᱩᱞᱤ ᱩᱛᱟᱹᱨᱮᱭᱟ᱾ ᱥᱟᱸᱜᱟᱛ ᱠᱩᱲᱤ ᱢᱟ ᱵᱟᱹᱧ ᱧᱮᱞ ᱧᱟᱢᱮ ᱠᱟᱱ ᱫᱚ᱾ ᱵᱟᱞᱟᱝ ᱟᱹᱨᱩᱵᱚᱜᱼᱟ ᱵᱟᱝ? ᱦᱳᱭ᱾ ᱱᱚᱰᱮ ᱜᱮ ᱠᱟᱹᱴᱤᱡ ᱞᱟᱝ ᱡᱚᱨᱚ ᱧᱚᱜᱟ ᱵᱩᱡᱷᱟᱹᱣ᱾ ᱤᱱᱟᱹ ᱛᱟᱭᱚᱢ ᱡᱟᱦᱟᱱᱟᱜ ᱠᱟᱛᱷᱟ᱾ ᱠᱟᱬᱟ, ᱭᱟ, ᱟᱢ ᱴᱷᱮᱱ ᱫᱚ ᱞᱚᱴᱟ ᱫᱟᱜ ᱵᱟᱠᱚ ᱫᱚᱦᱚ ᱟᱠᱟᱫ ᱢᱮᱭᱟ, ᱤᱧ ᱴᱷᱮᱱ ᱠᱚ ᱫᱚᱦᱚ ᱟᱠᱟᱫᱤᱧᱟ᱾ ᱟᱢ ᱴᱷᱮᱱ ᱵᱟᱝ? ᱦᱳᱭ᱾ ᱛᱚᱵᱮ ᱫᱚ ᱟᱢ ᱜᱮ ᱡᱚᱨᱚᱭ ᱛᱟᱞᱟᱝ᱾ ᱦᱳᱭ, ᱡᱚᱨᱚᱭ ᱤᱧ, ᱡᱚᱨᱚᱭ ᱤᱧ᱾ ᱟᱫᱚᱢ ᱯᱟᱱᱛᱮ ᱦᱚᱪᱚᱧ ᱠᱟᱱᱟ ᱜᱚᱴᱟ᱾ ᱮᱭ ᱭᱳ, ᱚᱠᱟᱭ ᱱᱟᱢ ᱥᱮ? ᱪᱮᱫ ᱠᱟᱛᱷᱟ ᱡᱮ ᱟᱭᱢᱟ ᱟᱭᱢᱟ ᱞᱟᱹᱭ ᱵᱤᱱ᱾ ᱵᱷᱤᱢᱚ, ᱦᱚᱸ᱾ ᱟᱢᱮᱢ ᱞᱟᱹᱭᱟ ᱥᱮ ᱤᱧᱤᱧ ᱞᱟᱹᱭᱟ? ᱤᱧᱤᱧ ᱞᱟᱹᱭᱟ᱾ ᱥᱮ ᱟᱢᱮᱢ ᱞᱟᱹᱭᱟ? ᱤᱧᱤᱧ ᱞᱟᱹᱭᱟ᱾ ᱢᱟ ᱛᱚᱵᱮ ᱞᱟᱹᱭ ᱢᱮ᱾ ᱮᱭᱳ, ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱢᱤᱱᱩ ᱴᱷᱮᱡ ᱜᱮᱞᱤᱧ ᱦᱮᱡ ᱞᱮᱱᱟ᱾ ᱟᱫᱚ ᱢᱤᱱᱩ ᱢᱟ ᱵᱟᱹᱞᱤᱧ ᱧᱮᱞ ᱧᱟᱢᱮ ᱠᱟᱱᱟ, ᱚᱠᱟᱭᱮᱱᱟᱭ ᱩᱱᱤ ᱜᱮ ᱦᱟᱸᱜ, ᱠᱟᱹᱴᱤᱡ ᱛᱟᱺᱜᱤ ᱨᱮᱞᱤᱧ ᱛᱟᱦᱮᱸ ᱠᱟᱱᱟ᱾ ᱠᱟᱛᱷᱟ ᱫᱚ ᱟᱹᱰᱤ ᱥᱩᱨ ᱧᱚᱜ ᱜᱮᱭᱟ ᱠᱟᱛᱷᱟ ᱫᱚ᱾ ᱟᱫᱚ ᱟᱹᱞᱤᱧ ᱜᱮ ᱢᱚᱱᱮ ᱢᱚᱱᱮ ᱛᱮ ᱢᱤᱱᱩ ᱛᱮᱞᱤᱧ, ᱟᱫᱚ ᱟᱹᱰᱤ ᱫᱤᱱ ᱠᱷᱚᱡ ᱱᱟᱥᱮ ᱱᱟᱥᱮ ᱞᱤᱧ ᱫᱩᱞᱟᱹᱲ ᱧᱚᱜ ᱞᱮᱜᱼᱟ᱾ ᱟᱫᱚ ᱢᱤᱱᱩ ᱫᱚ ᱵᱟᱭ ᱞᱟᱹᱭ ᱵᱟᱲᱟᱭᱮᱜᱼᱟ ᱱᱚᱣᱟ ᱠᱟᱛᱷᱟ ᱫᱚ᱾ ᱟᱫᱚ ᱟᱹᱞᱤᱧ ᱜᱮᱞᱤᱧ ᱞᱟᱹᱭ ᱥᱚᱫᱚᱨ ᱩᱛᱟᱹᱨᱮᱜᱼᱟ᱾ ᱟᱫᱚ ᱛᱮᱦᱮᱧ ᱜᱮᱞᱤᱧ ᱦᱮᱡ ᱞᱮᱱᱟ, ᱤᱫᱤ ᱠᱮᱭᱟᱞᱤᱧ ᱦᱩᱱᱟᱹᱝ᱾ ᱩᱛᱩ ᱫᱟᱠᱟ ᱪᱚᱸᱫᱟ ᱠᱚ ᱠᱟᱹᱴᱤᱡ ᱞᱤᱧ ᱦᱚᱨᱚᱵᱚᱨᱚᱜ ᱠᱟᱱᱟ ᱥᱮ ᱚᱲᱟᱜ ᱨᱮ᱾ ᱟᱫᱚ ᱤᱫᱤ ᱛᱚᱨᱟ ᱦᱩᱭ ᱠᱚᱜᱼᱟ, ᱛᱟᱭᱚᱢ ᱛᱮ ᱦᱩᱱᱟᱹᱝ ᱯᱟᱸᱡᱟ ᱴᱟᱠᱟ ᱵᱤᱱ ᱥᱮᱱ ᱠᱚᱜᱼᱟ᱾ ᱮ ᱡᱟᱶᱟᱭ, ᱚᱱᱟ ᱢᱟ ᱴᱷᱤᱠ ᱠᱟᱛᱷᱟ ᱜᱮ ᱡᱮ᱾ ᱦᱮᱸ᱾ ᱦᱮᱞᱮ, ᱚᱱᱟ ᱱᱟᱥᱮᱱᱟᱜ ᱵᱤᱱ ᱵᱤᱞᱚᱢ ᱧᱚᱜ ᱮᱱᱟ᱾ ᱵᱤᱞᱚᱢ ᱮᱱᱟ? ᱵᱤᱞᱚᱢ ᱮᱱᱟᱞᱤᱧ᱾ ᱚ ᱦᱚᱸ, ᱤᱧ ᱵᱩᱡᱷᱟᱹᱣ ᱠᱮᱜᱼᱟ, ᱩᱱᱤ ᱡᱮ ᱦᱚᱨ ᱨᱮ ᱩᱱᱤ ᱥᱮᱠᱚᱞ ᱠᱩᱲᱤ ᱧᱟᱢ ᱠᱮᱫ ᱞᱟᱝ ᱫᱚᱭ, ᱚᱸᱰᱮ ᱞᱟᱝ ᱵᱤᱞᱚᱢ ᱧᱚᱜ ᱮᱱᱟ᱾ ᱭᱟ, ᱚᱱᱟ ᱠᱟᱛᱷᱟ ᱠᱚᱫᱚ ᱱᱚᱰᱮ ᱵᱟᱠᱚ ᱞᱟᱹᱭᱟ᱾ ᱦᱚᱨ ᱨᱮ ᱡᱟ ᱜᱷᱚᱴᱚᱱᱟᱭᱮᱱᱟ, ᱚᱱᱟ ᱫᱚ ᱚᱲᱟᱜ ᱨᱮᱫᱚ ᱵᱟᱠᱚ ᱞᱟᱹᱭᱟ᱾ ᱚ᱾ ᱟᱭᱳ ᱠᱟᱱᱟ, ᱚᱱᱟ ᱠᱚᱫᱚ ᱟᱹᱞᱤᱧ ᱫᱚ ᱮᱱᱟᱝ ᱨᱮᱜᱮᱞᱤᱧ ᱥᱮᱴᱮᱨ ᱠᱚᱜᱼᱟ᱾ ᱟᱫᱚ ᱚᱸᱰᱮ ᱠᱟᱹᱴᱤᱡ ᱮᱴᱠᱮᱴᱚᱬᱮ ᱦᱩᱭᱱᱟ ᱦᱚᱨ ᱨᱮ᱾ ᱚᱱᱟ ᱠᱷᱟᱹᱛᱤᱨ ᱱᱟᱥᱮᱱᱟᱜ ᱞᱤᱧ ᱵᱤᱞᱚᱢ ᱧᱚᱜ ᱮᱱᱟ, ᱵᱩᱡᱷᱟᱹᱣ ᱥᱮ᱾ ᱮ ᱡᱟᱶᱟᱭ, ᱚᱱᱟ ᱠᱚ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱟᱫᱚ? ᱢᱤᱱᱩ ᱫᱚ ᱦᱚᱞᱟ ᱨᱮᱜᱮ ᱡᱟᱶᱟᱭ ᱠᱟᱱᱟᱭ᱾ ᱦᱚᱞᱟ ᱨᱮ? ᱦᱳᱭ᱾ ᱩᱱᱤ ᱦᱚᱞᱟ ᱛᱟᱨᱟᱥᱤᱧ ᱜᱮ ᱯᱷᱳᱱ ᱟᱹᱫᱤᱧ ᱛᱟᱦᱮᱸ ᱫᱚ, ᱞᱟᱹᱭᱮᱫ ᱟᱭ, "ᱮᱭᱳ, ᱤᱧ ᱫᱚᱧ ᱟᱺᱜᱤᱨ ᱟᱠᱟᱱᱟ᱾ ᱤᱧ ᱫᱚ ᱟᱞᱚᱯᱮ ᱯᱟᱱᱛᱮ ᱵᱟᱲᱟᱧᱟ" ᱢᱮᱱᱛᱮ᱾ ᱟᱺᱜᱤᱨ ᱮᱱᱟ? ᱦᱳᱭ᱾ ᱮ ᱵᱷᱤᱢᱚ᱾ ᱦᱚᱸ ᱠᱟᱬᱟ᱾ ᱵᱷᱤᱢᱚᱭᱟ᱾ ᱦᱚᱸ ᱠᱟᱬᱟ᱾ ᱫᱟᱜ ᱮᱢ ᱪᱚᱰᱚᱨ ᱠᱟᱜᱼᱟ ᱥᱮ? ᱫᱟᱜ ᱤᱧ ᱪᱚᱰᱚᱨ ᱠᱟᱜᱼᱟ᱾ ᱪᱚᱞᱚ ᱵᱮᱨᱮᱫ ᱛᱟᱞᱟᱝ ᱢᱮ᱾ ᱮ ᱡᱮ ᱟᱹᱰᱤ ᱵᱤᱱ ᱞᱚᱜᱚᱱᱚᱜ ᱠᱟᱱ ᱫᱚ, ᱫᱟᱜ ᱢᱟᱹᱰᱤ ᱠᱚ ᱡᱚᱢ ᱵᱤᱱ ᱥᱮ, ᱵᱟᱠᱷᱟᱱ ᱛᱮᱦᱮᱧ ᱫᱚ ᱵᱟᱥᱟ ᱛᱟᱱᱟᱜᱚᱜ ᱵᱤᱱ᱾ ᱮᱭᱳ, ᱟᱫᱚ ᱡᱟᱦᱟᱸᱭ ᱵᱟᱠᱷᱨᱟ ᱞᱤᱧ ᱦᱮᱡ ᱞᱮᱱᱟ, ᱩᱱᱤ ᱢᱟ ᱵᱟᱹᱱᱩᱜ ᱮᱭᱟ᱾ ᱟᱫᱚ ᱚᱠᱚᱭᱟᱜ ᱛᱤ ᱛᱮ ᱫᱟᱜ ᱢᱟᱹᱰᱤ ᱫᱚᱞᱤᱧ ᱡᱚᱢᱟ? ᱮ ᱡᱟ, ᱤᱧ ᱨᱮᱦᱚᱧ ᱪᱚᱸᱫᱟ ᱵᱟᱥᱟᱝ ᱟᱵᱤᱱᱟ᱾ ᱵᱟᱝᱟ ᱭᱳ᱾ ᱚᱱᱟ ᱫᱚ ᱵᱟᱭ ᱜᱟᱱᱚᱜᱼᱟ᱾ ᱵᱟᱝ, ᱵᱟᱭ ᱜᱟᱱᱚᱜᱼᱟ ᱚᱱᱟ ᱫᱚ᱾ ᱟᱹᱞᱤᱧ ᱱᱚᱰᱮ ᱡᱚᱢ ᱛᱩᱞᱩᱡ ᱟᱹᱞᱤᱧ ᱥᱟᱨᱟ ᱜᱷᱟᱹᱲᱤ ᱜᱮ ᱩᱱᱤᱭᱟᱜ ᱠᱟᱛᱷᱟ ᱜᱮᱞᱤᱧ ᱩᱭᱦᱟᱹᱨᱟ᱾ ᱟᱹᱞᱤᱧ ᱫᱚ ᱪᱟᱞᱟᱣ ᱦᱚᱪᱚ ᱞᱤᱧ ᱵᱤᱱ᱾ ᱪᱟᱞᱟᱜ ᱠᱟᱱᱟᱞᱤᱧ ᱭᱳ᱾